ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱫᱚ ᱵᱚᱦᱩᱛ ᱫᱤᱱ ᱵᱟᱫ ᱦᱟᱸᱜ ᱤᱧ ᱦᱮᱡ ᱟᱠᱟᱱ ᱛᱟᱵᱚᱱᱟ ᱠᱟᱭᱨᱟ ᱪᱷᱟᱛᱟ ᱵᱟᱡᱟᱨ᱾ ᱛᱚ ᱫᱮᱞᱟ ᱵᱚᱱ ᱦᱟᱸᱜ ᱠᱟᱭᱨᱟ ᱪᱷᱟᱛᱟ ᱵᱟᱡᱟᱨ ᱯᱷᱤᱨ ᱛᱤᱧ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱟᱨ ᱛᱤᱦᱤᱧ ᱫᱚ ᱱᱟᱜ ᱫᱩᱨᱜᱟᱹ ᱯᱩᱡᱟᱹ ᱨᱮᱱᱟᱜ ᱮᱛᱚᱦᱚᱵ ᱫᱤᱱ ᱠᱟᱱᱟ, ᱛᱚ ᱚᱱᱟᱛᱮ ᱱᱟᱜ ᱛᱤᱦᱤᱧ ᱫᱚ ᱵᱟᱡᱟᱨ ᱠᱚ ᱠᱟᱹᱴᱤᱡ ᱦᱟᱞᱠᱟ ᱵᱷᱤᱲ ᱜᱮ ᱵᱩᱡᱩᱜ ᱠᱟᱱᱟ᱾ ᱟᱨ ᱫᱮᱞᱟ ᱵᱚᱱ ᱦᱟᱸᱜ ᱛᱚᱵᱮ ᱚᱱᱟ ᱵᱟᱡᱟᱨ ᱠᱚᱫᱚᱧ ᱧᱮᱞ ᱦᱚᱪᱚ ᱵᱟᱲᱟᱭᱮᱫ ᱯᱮ ᱛᱟᱵᱚᱱᱟ ᱱᱟᱜ᱾ ᱛᱚ ᱱᱚᱣᱟ ᱫᱚ ᱠᱟᱭᱨᱟ ᱪᱷᱟᱛᱟ ᱵᱟᱡᱟᱨ ᱴᱟᱜ ᱠᱟᱱᱟ, ᱢᱮᱱᱫᱚ ᱦᱟᱸᱜ ᱵᱟᱝᱜᱟᱞ ᱥᱮᱫ ᱫᱚ ᱦᱟᱴ ᱵᱚᱱ ᱢᱮᱛᱟᱜᱼᱟ᱾ ᱛᱚ ᱱᱚᱣᱟ ᱫᱚ ᱦᱟᱴ ᱠᱟᱱᱟ᱾ ᱟᱨ ᱱᱚᱛᱮ ᱫᱚ ᱱᱟᱜ ᱟᱹᱞᱩ ᱨᱟᱠᱟᱵ ᱮᱱᱟ, ᱟᱹᱞᱩ ᱤᱛᱟᱹ᱾ ᱛᱚ ᱵᱟᱲᱜᱮ ᱠᱷᱚᱱᱟᱜ ᱟᱹᱣᱨᱤ ᱞᱮ ᱥᱟᱭᱛᱟ, ᱵᱟᱠᱷᱟᱡ ᱫᱚ ᱟᱞᱮᱭᱟᱜ ᱦᱚᱸ ᱟᱹᱞᱩ ᱤᱛᱟᱹ ᱫᱚ ᱦᱟᱸᱜ ᱛᱷᱚᱲᱟ ᱛᱷᱚᱲᱤ ᱫᱚᱨᱠᱟᱨ ᱜᱮᱭᱟ ᱱᱟᱦᱟᱜ᱾ ᱛᱚ ᱫᱮᱞᱟ ᱵᱚᱱ ᱟᱹᱞᱩ ᱨᱮᱱᱟᱜ ᱨᱮᱴ ᱠᱚᱵᱚᱱ ᱠᱩᱞᱤ ᱠᱚᱣᱟ ᱦᱟᱸᱜ᱾ ᱟᱨ ᱱᱚᱛᱮ ᱦᱟᱴ ᱵᱟᱡᱟᱨ ᱴᱟᱜ, ᱟᱨ ᱱᱚᱛᱮ ᱯᱮ ᱧᱮᱞᱮᱫ ᱛᱟᱵᱚᱱᱟ ᱫᱩᱨᱜᱟᱹ ᱯᱩᱡᱟ ᱛᱤᱱ ᱠᱷᱚᱱ ᱮᱛᱚᱦᱚᱵ ᱟᱠᱟᱱᱟ᱾ ᱛᱚ ᱯᱩᱨᱟᱹ ᱱᱟᱦᱟᱜ ᱥᱟᱡᱟᱣ ᱵᱟᱲᱟ ᱟᱠᱟᱫᱼᱟ ᱠᱚ, ᱧᱮᱞᱮᱫ ᱛᱟᱵᱚᱱᱟ ᱯᱮ ᱱᱚᱣᱟ ᱵᱟᱡᱟᱨ ᱠᱚ᱾ ᱟᱨ ᱱᱚᱛᱮ ᱦᱮᱱᱟᱜ ᱢᱤᱫᱴᱮᱱ ᱯᱮᱱᱰᱮᱞ᱾ ᱛᱚ ᱫᱮᱞᱟ ᱵᱚᱱ ᱦᱟᱸᱜ ᱱᱚᱸᱰᱮᱱᱟᱜ ᱠᱟᱢ ᱠᱚ ᱦᱩᱭ ᱞᱮᱱᱠᱷᱟᱱ ᱜᱮ ᱱᱟᱜ ᱦᱟᱱᱟ ᱵᱟᱡᱟᱨ ᱛᱟᱞᱟ ᱥᱮᱫ ᱵᱚᱱ ᱪᱟᱞᱟᱜᱼᱟ᱾ ᱵᱟᱡᱟᱨ ᱛᱟᱞᱟ ᱥᱮᱫ ᱦᱚᱸ ᱱᱟᱜ ᱠᱟᱢ ᱢᱮᱱᱟᱜᱼᱟ, ᱛᱚ ᱚᱱᱛᱮ ᱪᱟᱞᱟᱜ ᱦᱩᱭᱩᱜᱼᱟ᱾ ᱛᱚ ᱜᱟᱛᱮ ᱠᱚ, ᱧᱮᱞ ᱫᱟᱲᱮᱭᱟᱛᱟ ᱵᱚᱱ ᱠᱟᱱᱟ, ᱯᱷᱟᱭᱱᱟᱞᱤ ᱤᱧ ᱫᱩᱧ ᱦᱮᱡ ᱥᱮᱴᱮᱨ ᱮᱱᱟ ᱠᱟᱭᱨᱟ ᱪᱷᱟᱛᱟ ᱨᱮᱱᱟᱜ ᱤᱧᱟᱹᱜ ᱡᱟᱦᱟᱸ ᱦᱳᱞᱥᱮᱞᱟᱨ ᱫᱚᱠᱟᱱ, ᱚᱱᱟ ᱜᱳᱰᱟᱣᱩᱱ ᱜᱤᱧ ᱵᱚᱞᱚ ᱟᱠᱟᱱᱟ᱾ ᱱᱚᱸᱰᱮ ᱯᱮ ᱧᱮᱞ ᱫᱟᱲᱮᱭᱟᱛᱟ ᱵᱚᱱ ᱠᱟᱱᱟ, ᱚᱱᱟ ᱜᱳᱰᱟᱣᱩᱱ ᱨᱮᱜᱮ ᱱᱟᱦᱟᱜ ᱤᱧ ᱦᱮᱡ ᱟᱠᱟᱱᱟ᱾ ᱱᱚᱸᱰᱮ ᱠᱷᱚᱱ ᱱᱟᱦᱟᱜ ᱥᱚᱭᱫᱟ ᱛᱷᱚᱲᱟ ᱛᱷᱚᱲᱤ ᱤᱫᱤ ᱵᱟᱲᱟ ᱦᱩᱭᱩᱜᱼᱟ᱾ ᱛᱚ ᱧᱮᱞ ᱫᱟᱲᱮᱭᱟᱛᱟ ᱵᱚᱱ ᱠᱟᱱᱟ ᱯᱮ, ᱱᱚᱣᱟ ᱜᱳᱰᱟᱣᱩᱱ ᱫᱚ ᱢᱤᱫ ᱠᱟᱹᱴᱤᱡ ᱞᱟᱹᱴᱩ ᱜᱮᱭᱟ ᱦᱟᱸᱜ, ᱟᱨ ᱱᱚᱸᱰᱮ ᱠᱷᱚᱡ ᱜᱮ ᱛᱷᱚᱲᱟ ᱛᱷᱚᱲᱤ ᱥᱚᱭᱫᱟ ᱠᱚ ᱤᱫᱤ ᱵᱟᱲᱟ ᱦᱩᱭᱩᱜᱼᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱤᱧ ᱥᱮᱴᱮᱨ ᱟᱠᱟᱱᱟ ᱠᱟᱭᱨᱟ ᱪᱷᱟᱛᱟ ᱫᱚᱠᱟᱱ ᱛᱤᱧ ᱦᱮᱡ ᱟᱠᱟᱱᱟ, ᱠᱟᱭᱨᱟ ᱪᱷᱟᱛᱟ ᱵᱟᱡᱟᱨ ᱨᱮ᱾ ᱛᱚ ᱱᱚᱸᱰᱮ ᱠᱷᱚᱱ ᱛᱷᱚᱲᱟ ᱛᱷᱚᱲᱤ ᱥᱟᱢᱟᱱ ᱤᱫᱤ ᱦᱩᱭᱩᱜᱼᱟ᱾ ᱛᱚ ᱯᱩᱨᱟᱹ ᱜᱳᱰᱟᱣᱩᱱ ᱨᱮᱧ ᱵᱚᱞᱚ ᱟᱠᱟᱱᱟ, ᱧᱮᱞ ᱫᱟᱲᱮᱭᱟᱛᱟ ᱵᱚᱱ ᱠᱟᱱᱟ᱾ ᱛᱚ ᱜᱳᱰᱟᱣᱩᱱ ᱨᱮ ᱱᱚᱜᱼᱚᱭ ᱱᱤᱝᱠᱟᱹ ᱥᱟᱢᱟᱱ ᱠᱚ ᱯᱮᱨᱮᱡ ᱢᱮᱱᱟᱜᱼᱟ᱾ ᱟᱨ ᱜᱳᱰᱟᱣᱩᱱ ᱴᱟᱜ ᱱᱮᱜᱼᱮ ᱱᱤᱱᱟᱹᱜ ᱡᱮᱞᱮᱧ ᱦᱮᱱᱟᱜᱼᱟ, ᱧᱮᱞ ᱫᱟᱲᱮᱭᱟᱛᱟ ᱵᱚᱱ ᱠᱟᱱᱟ ᱯᱮ ᱱᱟᱜ᱾ ᱛᱚ ᱱᱚᱜᱼᱚᱭ ᱞᱟᱝ ᱯᱨᱚᱛᱮᱠᱴᱟ ᱨᱩᱢ ᱨᱮ ᱦᱟᱸᱜ ᱵᱷᱤᱱᱟᱹ ᱵᱷᱤᱱᱟᱹ ᱥᱟᱢᱟᱱ ᱠᱚ ᱢᱮᱱᱟᱜᱼᱟ᱾ ᱱᱚᱜᱼᱚ ᱱᱚᱣᱟ ᱨᱮ ᱵᱷᱤᱱᱟᱹ ᱦᱮᱱᱟᱜᱼᱟ, ᱦᱟᱱᱮ ᱞᱟᱦᱟ ᱥᱮᱫ ᱦᱮᱱᱟᱜᱼᱟ ᱟᱨᱚ, ᱟᱨ ᱱᱚᱛᱮ ᱢᱮᱱᱟᱜᱼᱟ ᱟᱨᱚ᱾ ᱱᱚᱜᱼᱚ ᱱᱚᱣᱟ ᱥᱟᱢᱟᱱ ᱠᱚ ᱱᱟᱜ ᱦᱮᱱᱟᱜᱼᱟ ᱟᱨᱚ, ᱧᱮᱞ ᱫᱟᱲᱮᱭᱟᱛᱟ ᱵᱚᱱ ᱠᱟᱱᱟ ᱯᱮ ᱱᱚᱜᱼᱚᱭ ᱞᱟᱝ᱾ ᱛᱚ ᱯᱷᱟᱭᱱᱟᱞᱤ ᱫᱮᱞᱟ ᱵᱚᱱ ᱦᱟᱸᱜ, ᱤᱧ ᱫᱚ ᱱᱟᱜ ᱤᱧ ᱦᱟᱛᱟᱣᱮᱫ ᱛᱟᱵᱚᱱᱟ, ᱟᱨ ᱦᱟᱛᱟᱣ ᱥᱟᱹᱛ ᱠᱟᱛᱮ ᱱᱟᱜ ᱪᱟᱞᱟᱜ ᱦᱩᱭᱩᱜᱼᱟ᱾ ᱟᱨ ᱤᱧ ᱡᱟᱦᱟᱸ ᱫᱚᱠᱟᱱ ᱨᱮ ᱥᱚᱭᱫᱟ ᱠᱚᱧ ᱦᱟᱛᱟᱣᱟ, ᱚᱱᱟ ᱫᱚᱠᱟᱱ ᱫᱩᱣᱟᱹᱨ ᱫᱚ ᱱᱮᱜᱼᱮ ᱱᱤᱝᱠᱟᱹ ᱵᱷᱤᱭᱩ ᱢᱮᱱᱟᱜᱼᱟ, ᱧᱮᱞ ᱫᱟᱲᱮᱭᱟᱛᱟᱵᱚᱱ ᱠᱟᱱᱟ ᱯᱮ ᱱᱟᱦᱟᱜ᱾ ᱛᱚ ᱤᱧ ᱡᱟᱦᱟᱸ ᱫᱚᱠᱟᱱ ᱨᱮᱱ ᱠᱷᱚᱱ ᱥᱚᱭᱫᱟᱧ ᱤᱫᱤ ᱵᱟᱲᱟᱭᱟ, ᱚᱱᱟ ᱨᱮᱱᱟᱜ ᱧᱩᱛᱩᱢ ᱫᱚ ᱱᱚᱜᱼᱚᱭ ᱧᱮᱞ ᱫᱟᱲᱮᱭᱟᱛᱟᱵᱚᱱ ᱠᱟᱱᱟ ᱯᱮ, ᱱᱚᱜᱼᱚᱭ ᱞᱟᱝ ᱢᱟ ᱫᱩᱨᱜᱟ ᱢᱚᱥᱚᱞᱟ, ᱱᱚᱜᱼᱚᱭ ᱞᱟᱝ᱾ ᱟᱨ ᱱᱚᱜᱼᱚᱭ ᱱᱚᱛᱮ ᱠᱟᱱᱟ ᱦᱟᱸᱜ, ᱱᱚᱰᱮ ᱫᱚᱠᱟᱱᱫᱟᱨ ᱴᱟᱜ ᱛᱟᱦᱮᱱᱟ᱾ ᱛᱚ ᱜᱟᱛᱮ ᱠᱚ, ᱯᱷᱟᱭᱱᱟᱞᱤ ᱤᱧ ᱫᱚ ᱦᱟᱸᱜ ᱤᱧ ᱨᱩᱣᱟᱹᱲ ᱮᱱ ᱛᱟᱵᱚᱱᱟ ᱵᱟᱡᱟᱨ ᱠᱷᱚᱱ ᱫᱚ ᱦᱟᱸᱜ᱾ ᱛᱚ ᱫᱮᱞᱟ ᱵᱚᱱ ᱱᱤᱛᱚᱜ ᱫᱚ ᱛᱤ ᱡᱟᱸᱜᱟ ᱠᱚ ᱟᱹᱨᱩᱵ ᱠᱟᱛᱮ ᱦᱟᱸᱜ ᱫᱟᱠᱟ ᱠᱚ ᱡᱚᱢ ᱦᱩᱭᱩᱜᱼᱟ᱾ ᱱᱚᱜᱼᱚᱭ ᱞᱟᱝ ᱱᱚᱰᱮ ᱢᱮᱱᱟᱜᱼᱟ ᱵᱟᱸᱫᱷ, ᱱᱚᱣᱟ ᱵᱟᱸᱫᱷ ᱨᱮᱜᱮ ᱦᱟᱸᱜ ᱛᱤ ᱡᱟᱸᱜᱟ ᱠᱚᱧ ᱟᱹᱨᱩᱵᱚᱜᱼᱟ ᱟᱨ ᱦᱟᱸᱜ ᱫᱟᱠᱟ ᱡᱚᱢ ᱦᱩᱭᱩᱜᱼᱟ᱾ ᱫᱟᱠᱟ ᱡᱚᱢ ᱵᱟᱲᱟ ᱠᱟᱛᱮ ᱧᱮᱞ ᱦᱩᱭᱩᱜᱼᱟ ᱱᱟᱦᱟᱜ ᱪᱮᱫ ᱠᱚ ᱠᱟᱹᱢᱤ ᱦᱩᱭᱩᱜᱼᱟ᱾ ᱱᱚᱰᱮ ᱧᱮᱞᱮᱫ ᱛᱟᱵᱚᱱᱟ ᱯᱮ, ᱱᱚᱣᱟ ᱜᱮ ᱫᱚᱠᱟᱱ ᱴᱟᱜ ᱫᱚ ᱱᱟᱦᱟᱜ᱾